ᱛᱮᱦᱮᱧᱟᱜ ᱟᱭᱴᱮᱢ ᱛᱟᱵᱚᱱ ᱱᱚᱜᱼᱚᱭ, ᱱᱚᱣᱟ ᱫᱚ ᱦᱩᱭᱩᱜ ᱠᱟᱱᱟ ᱟᱹᱲᱩ, ᱱᱚᱣᱟ ᱦᱩᱭᱩᱜ ᱠᱟᱱᱟ ᱢᱚᱥᱞᱟ ᱨᱤᱫᱟᱜ, ᱟᱨ ᱱᱩᱠᱩ ᱫᱚ ᱦᱩᱭᱩᱜ ᱠᱟᱱᱟ ᱠᱚ ᱥᱩᱠᱷᱟᱹ, ᱟᱨ ᱱᱚᱣᱟ ᱫᱚ ᱛᱟᱵᱚ ᱵᱤᱞᱟᱹᱛᱤ, ᱟᱨ ᱱᱚᱣᱟ ᱫᱚ ᱜᱩᱸᱰᱟᱹ ᱢᱚᱥᱞᱟ ᱫᱟᱜ ᱛᱮ ᱯᱷᱮᱴᱟᱣ ᱟᱠᱟᱱᱟ᱾ ᱟᱨ ᱱᱚᱜᱼᱚ ᱱᱟ ᱫᱚ ᱛᱟᱵᱚ ᱱᱚᱣᱟ ᱫᱚ ᱦᱩᱭᱩᱜ ᱠᱟᱱᱟ ᱛᱟᱵᱚ ᱢᱚᱥᱞᱟ ᱜᱩᱸᱰᱟᱹ ᱨᱮᱭᱟᱜ ᱚᱱᱟ ᱵᱚᱠᱥ, ᱱᱚᱝᱠᱟ ᱱᱟᱦᱟᱜ ᱞᱮ ᱫᱚᱦᱚ ᱟᱠᱟᱫᱼᱟ᱾ ᱱᱚᱰᱮ ᱛᱟᱵᱚ ᱠᱚᱸᱰᱷᱟ, ᱟᱫᱚ ᱱᱚᱰᱮ ᱱᱟᱦᱟᱜ ᱤᱧ ᱪᱚᱸᱫᱟᱭᱟ ᱱᱟᱦᱟᱜ ᱛᱟᱵᱚ᱾ ᱱᱚᱜᱼᱚ ᱱᱚᱝᱠᱟ ᱛᱟᱵᱚᱧ ᱮᱦᱚᱵ ᱜᱚᱫ ᱠᱮᱫᱼᱟ ᱪᱚᱸᱫᱟ᱾ ᱱᱚᱰᱮ ᱜᱟᱥᱟᱣ ᱠᱟᱛᱮ ᱡᱟᱦᱟᱸ ᱛᱤᱱᱟᱹᱜ ᱱᱟᱦᱟᱜ ᱚᱱᱟ ᱫᱟᱜ ᱠᱚ ᱢᱮᱱᱟᱜᱼᱟ, ᱚᱱᱟ ᱱᱟᱥᱮᱱᱟᱜ ᱤᱧ ᱚᱱᱟᱧ ᱥᱟᱹᱠᱤᱛ ᱧᱚᱜ ᱦᱚᱪᱚᱣᱟᱜᱼᱟ᱾ ᱟᱨ ᱥᱟᱹᱠᱤᱛ ᱧᱚᱜ ᱞᱮᱠᱷᱟᱱ ᱱᱟᱦᱟᱜ ᱟᱫᱚ ᱥᱩᱱᱩᱢ ᱱᱟᱦᱟᱜ ᱤᱧ ᱫᱩᱞᱟ ᱱᱟᱦᱟᱜ᱾ ᱱᱤᱛᱚᱜ ᱫᱚ ᱛᱟᱵᱚ ᱱᱚᱜᱼᱚᱭ ᱠᱚᱲᱦᱟ ᱨᱮᱭᱟᱜ ᱫᱟᱜ ᱱᱟᱦᱟᱜ ᱟᱸᱡᱮᱫ ᱟᱠᱟᱱᱟ᱾ ᱟᱫᱚ ᱱᱤᱛᱚᱜ ᱱᱟᱦᱟᱜ ᱤᱧ ᱥᱩᱱᱩᱢ ᱱᱟᱦᱟᱜ ᱤᱧ ᱫᱩᱞᱟ ᱛᱟᱵᱚ᱾ ᱱᱚᱜᱼᱚ ᱱᱚᱰᱮ ᱥᱩᱱᱩᱢ, ᱱᱚᱣᱟ ᱦᱩᱭᱩᱜ ᱠᱟᱱᱟ ᱨᱤᱯᱷᱟᱭᱤᱱ ᱥᱩᱱᱩᱢ᱾ ᱠᱚᱢ ᱫᱷᱟᱨᱟ ᱜᱤᱧ ᱫᱩᱞᱟ, ᱠᱚᱢ ᱫᱷᱟᱨᱟ ᱜᱮ ᱟᱭᱴᱮᱢ ᱦᱚᱸ᱾ ᱱᱚᱜᱼᱚᱭ ᱱᱟᱦᱟᱜ ᱱᱤᱛᱚᱜ ᱤᱧ ᱫᱩᱞ ᱧᱚᱜ ᱜᱚᱫ ᱠᱮᱜᱼᱟ᱾ ᱱᱚᱣᱟ ᱱᱟᱦᱟᱜ ᱞᱚᱞᱚ ᱞᱮᱱᱠᱷᱟᱱ ᱟᱪᱪᱷᱟ ᱩᱰᱤᱡ ᱱᱟᱦᱟᱜ ᱵᱩᱞᱩᱝ ᱤᱧ ᱮᱢ ᱧᱚᱜᱟ ᱱᱟᱦᱟᱜ, ᱵᱩᱞᱩᱝ᱾ ᱚᱱᱠᱟ ᱵᱩᱞᱩᱝ ᱱᱟᱦᱟᱜ ᱤᱧ ᱮᱢ ᱟᱠᱟᱫᱼᱟ, ᱚᱱᱟ ᱯᱮᱸᱪ ᱯᱚᱛᱚᱱ ᱱᱟᱦᱟᱜ ᱤᱧ ᱮᱢ ᱟᱠᱟᱫᱼᱟ᱾ ᱱᱤᱛᱚᱜ ᱫᱚ ᱱᱟᱦᱟᱜ ᱱᱚᱜᱼᱚᱭ ᱯᱮᱸᱭᱟᱡᱽ ᱱᱟᱦᱟᱜ ᱤᱧ ᱯᱚᱠᱟᱣ ᱧᱚᱜ ᱠᱮᱫᱟ᱾ ᱱᱚᱰᱮ ᱱᱟᱥᱮ ᱱᱟᱥᱮ ᱵᱚ ᱜᱷᱟᱱᱴᱟ ᱧᱚᱜᱟ᱾ ᱱᱤᱛᱚᱜ ᱫᱚ ᱱᱚᱰᱮ ᱱᱚᱣᱟ ᱯᱮᱸᱭᱟᱡᱽ ᱱᱟᱦᱟᱜ ᱛᱟᱵᱚ ᱱᱟᱥᱮᱱᱟᱜ ᱜᱚᱥᱚ ᱧᱚᱜ ᱮᱱᱟ, ᱤᱥᱤᱱ ᱧᱚᱜ ᱮᱱᱟ ᱛᱟᱵᱚ᱾ ᱱᱤᱛᱚᱜ ᱫᱚ ᱱᱚᱰᱮ ᱪᱮᱫ ᱵᱚ ᱯᱚᱠᱟᱣᱟ? ᱱᱤᱛᱚᱜ ᱫᱚ ᱱᱚᱰᱮ ᱥᱩᱠᱷᱟᱹ ᱵᱚ ᱯᱚᱠᱟᱣ ᱠᱚᱣᱟ, ᱥᱩᱠᱷᱟᱹ᱾ ᱱᱩᱠᱩ ᱥᱩᱠᱷᱟᱹ ᱯᱚᱠᱟ ᱨᱮᱭᱟᱜ ᱫᱚ ᱱᱟᱦᱟᱜ ᱢᱟᱱᱮ ᱦᱩᱭᱩᱜ ᱠᱟᱱᱟ, ᱱᱚᱰᱮ ᱱᱩᱠᱩ ᱠᱚ ᱯᱷᱨᱟᱭ ᱧᱚᱜᱚᱜᱼᱟ ᱠᱚ ᱠᱟᱹᱡ᱾ ᱱᱩᱠᱩ ᱛᱟᱵᱚ ᱥᱩᱠᱷᱟᱹ, ᱱᱩᱠᱩ ᱥᱩᱠᱷᱟᱹ ᱱᱟᱦᱟᱜ ᱤᱧ ᱯᱚᱠᱟ ᱠᱮᱫ ᱠᱚᱣᱟ ᱱᱚᱰᱮ᱾ ᱱᱩᱠᱩ ᱠᱟᱹᱡ ᱵᱚ ᱜᱷᱟᱱᱴᱟ ᱯᱷᱨᱟᱭ ᱧᱚᱜ ᱠᱚᱣᱟ ᱠᱟᱹᱡ ᱱᱚᱰᱮ᱾ ᱱᱩᱠᱩ ᱱᱟᱦᱟᱜ ᱠᱚ ᱯᱷᱨᱟᱭ ᱧᱚᱜ ᱞᱮᱱᱠᱷᱟᱱ ᱫᱚ ᱱᱟᱦᱟᱜ ᱟᱨ ᱮᱴᱟᱜᱟᱜ ᱟᱭᱴᱮᱢ ᱵᱚ ᱯᱚᱠᱟᱣᱟ᱾ ᱱᱚᱣᱟ ᱠᱚᱲᱦᱟ ᱨᱮ ᱱᱩᱠᱩ ᱡᱟᱦᱟᱸ ᱯᱷᱨᱟᱭᱮᱫ ᱠᱚ ᱛᱟᱦᱮᱸᱫ, ᱱᱩᱠᱩ ᱥᱩᱠᱷᱟᱹ ᱫᱚ ᱱᱟᱦᱟᱜ ᱤᱧ ᱚᱰᱚᱠ ᱟᱠᱟᱫ ᱠᱚᱣᱟ᱾ ᱱᱩᱠᱩ ᱱᱚᱰᱮ ᱛᱟᱵᱚ᱾ ᱟᱨ ᱱᱤᱛᱚᱜ ᱫᱚ ᱱᱚᱰᱮ ᱢᱚᱥᱞᱟ ᱠᱟᱹᱡ ᱤᱧ ᱠᱚᱥᱟᱭᱟ ᱱᱤᱛᱚᱜ ᱫᱚ ᱛᱟᱵᱚ᱾ ᱱᱚᱜᱼᱚᱭ ᱛᱚ ᱢᱚᱥᱞᱟ ᱱᱚᱰᱮᱧ ᱠᱷᱟᱸᱡᱚ ᱠᱮᱜᱼᱟ᱾ ᱟᱫᱚ ᱱᱚᱣᱟ ᱠᱚᱥᱟ ᱞᱮᱠᱷᱟᱱ ᱫᱚ ᱱᱟᱥᱮᱱᱟᱜ ᱤᱧ ᱜᱷᱟᱱᱴᱟ ᱤᱭᱟᱹ ᱧᱚᱜᱟ᱾ ᱛᱟᱨᱯᱚᱨᱮ ᱫᱚ ᱱᱟᱦᱟᱜ ᱚᱱᱟ ᱜᱩᱸᱰᱟᱹ ᱢᱚᱥᱞᱟ ᱡᱟᱦᱟᱸ ᱦᱟᱸᱜ ᱫᱟᱜ ᱨᱤᱧ ᱞᱮᱣᱦᱟ ᱟᱠᱟᱜᱼᱟ, ᱚᱱᱟ ᱦᱟᱸᱜ ᱱᱚᱰᱮ ᱦᱟᱸᱜ ᱤᱧ ᱫᱩᱞᱟ᱾ ᱚᱱᱟ ᱛᱟᱵᱚ ᱦᱩᱭ ᱜᱚᱫ ᱮᱱᱟ᱾ ᱟᱨ ᱱᱤᱛᱚᱜ ᱫᱚ ᱱᱟᱦᱟᱜ ᱱᱚᱜᱼᱚ ᱱᱟ ᱡᱟᱦᱟᱸ ᱜᱩᱸᱰᱟᱹ ᱢᱚᱥᱞᱟ ᱠᱷᱚᱱᱟᱜ ᱫᱟᱜ ᱨᱮ ᱞᱮᱣᱦᱟ ᱟᱠᱟᱱ, ᱱᱤᱛᱚᱜ ᱫᱚ ᱱᱟᱦᱟᱜ ᱱᱚᱰᱮ ᱱᱟᱦᱟᱜ ᱤᱧ ᱫᱩᱞ ᱠᱮᱜᱼᱟ ᱛᱟᱵᱚ᱾ ᱱᱚᱣᱟ ᱱᱟᱦᱟᱜ ᱦᱮᱰᱮᱡ ᱧᱚᱜ ᱮᱱ ᱠᱷᱟᱱ, ᱱᱤᱭᱟᱹ ᱯᱚᱨᱮ ᱱᱟᱦᱟᱜ ᱛᱟᱵᱚ ᱵᱤᱞᱟᱹᱛᱤ ᱱᱟᱦᱟᱜ ᱤᱧ ᱠᱷᱟᱸᱡᱚᱭᱟ᱾ ᱚᱱᱠᱟ ᱛᱟᱵᱚ ᱱᱚᱣᱟ ᱢᱚᱥᱞᱟ ᱦᱚᱸ ᱱᱟᱦᱟᱜ ᱯᱩᱨᱟᱹ ᱦᱮᱰᱮᱡ ᱵᱷᱟᱠᱟᱲ ᱵᱷᱟᱠᱟᱲ ᱜᱚᱫ ᱮᱱᱟ᱾ ᱟᱨ ᱱᱤᱛᱚᱜ ᱫᱚ ᱱᱟᱦᱟᱜ ᱱᱚᱜᱼᱚ ᱱᱟ ᱵᱤᱞᱟᱹᱛᱤ ᱱᱟᱦᱟᱜ ᱠᱚ ᱠᱷᱟᱸᱡᱚ ᱧᱚᱜᱟ᱾ ᱚᱱᱠᱟ ᱱᱟᱦᱟᱜ ᱛᱟᱵᱚᱧ ᱠᱷᱟᱸᱡᱚ ᱜᱚᱫ ᱠᱮᱜᱼᱟ᱾ ᱟᱨ ᱱᱚᱣᱟ ᱱᱟᱦᱟᱜ ᱯᱩᱨᱟᱹ ᱢᱮᱞᱴᱚᱜᱼᱟ᱾ ᱢᱮᱞᱴ ᱪᱟᱵᱟ ᱞᱮᱱᱠᱷᱟᱱ ᱱᱟᱦᱟᱜ ᱟᱫᱚ ᱟᱹᱲᱩ ᱱᱟᱦᱟᱜ ᱤᱧ ᱠᱷᱟᱸᱡᱚᱭᱟ ᱛᱟᱵᱚ᱾ ᱟᱹᱲᱩ ᱠᱚ ᱥᱩᱠᱷᱟᱹ ᱠᱚ ᱢᱤᱫ ᱡᱚᱠᱷᱟ ᱤᱧ ᱠᱷᱟᱸᱡᱚ ᱠᱚᱣᱟ᱾ ᱟᱨ ᱵᱟᱝᱠᱷᱟᱱ ᱫᱚ ᱱᱟᱦᱟᱜ ᱥᱩᱠᱷᱟᱹ ᱫᱚ ᱱᱟᱦᱟᱜ ᱛᱟᱭᱚᱢ ᱛᱤᱧ ᱠᱷᱟᱸᱡᱚ ᱠᱚᱣᱟ᱾ ᱯᱳᱭᱞᱳ ᱫᱚ ᱟᱹᱲᱩ ᱱᱟᱦᱟᱜ ᱤᱧ ᱠᱷᱟᱸᱡᱚᱭᱟ, ᱡᱮᱢᱚᱱ ᱵᱮᱥ ᱫᱷᱟᱨᱟ ᱠᱚᱥᱟᱜ ᱢᱟ᱾ ᱱᱤᱛᱚᱜ ᱫᱚ ᱛᱟᱵᱚᱱ ᱱᱚᱰᱮ ᱰᱷᱟᱠᱚᱱ ᱛᱮᱵᱚ ᱛᱮᱱ ᱧᱚᱜ ᱠᱟᱜᱼᱟ, ᱡᱮᱢᱚᱱ ᱱᱚᱣᱟ ᱵᱟᱯᱷᱟᱣ ᱠᱟᱛᱮ ᱞᱚᱜᱚᱱ ᱫᱷᱟᱨᱟ ᱤᱥᱤᱱᱚᱜᱼᱟ᱾ ᱱᱤᱛᱚᱜ ᱫᱚ ᱱᱚᱣᱟ ᱰᱷᱟᱠᱚᱱ ᱵᱚ ᱚᱪᱚᱜᱟ ᱟᱨ ᱧᱮᱞ ᱧᱚᱜᱟ ᱵᱚ ᱪᱮᱫ ᱞᱮᱠᱟ ᱢᱮᱞᱴ ᱟᱠᱟᱱᱟ ᱪᱮ ᱱᱟᱦᱟᱜ ᱵᱟᱝᱟ᱾ ᱱᱚᱜᱼᱚ ᱱᱚᱝᱠᱟ ᱯᱩᱨᱟᱹ ᱛᱟᱵᱚ ᱢᱮᱞᱴ ᱪᱟᱵᱟ ᱜᱚᱫ ᱟᱠᱟᱱᱟ ᱟᱨ ᱱᱟᱥᱮ ᱱᱟᱥᱮ ᱢᱮᱱᱟᱜᱼᱟ᱾ ᱟᱫᱚ ᱱᱤᱛᱚᱜ ᱨᱮᱜᱮ ᱛᱟᱵᱚ ᱱᱚᱣᱟ ᱟᱹᱲᱩ ᱫᱚᱧ ᱠᱷᱟᱸᱡᱚ ᱧᱚᱜᱟ᱾ ᱱᱚᱜᱼᱚᱭ ᱛᱟᱵᱚ ᱟᱹᱲᱩ, ᱱᱤᱛᱚᱜ ᱱᱟᱦᱟᱜ ᱱᱚᱣᱟᱧ ᱠᱷᱟᱸᱡᱚᱭᱮᱫᱼᱟ᱾ ᱠᱚᱢ ᱫᱷᱟᱨᱟ ᱜᱮ ᱛᱟᱵᱚ ᱟᱹᱲᱩᱧ ᱠᱷᱟᱸᱡᱚᱭᱮᱫᱼᱟ, ᱢᱟᱱᱮ ᱠᱚᱢ ᱫᱷᱟᱨᱟ ᱩᱛᱩ ᱡᱮᱢᱚᱱ ᱵᱮᱥ ᱫᱷᱟᱨᱟ ᱥᱤᱵᱤᱞᱟ᱾ ᱱᱚᱜᱼᱚᱭ ᱱᱤᱱᱟᱹᱜ ᱜᱮ ᱛᱟᱵᱚ᱾ ᱱᱚᱣᱟ ᱱᱚᱰᱮ ᱯᱩᱨᱟᱹ ᱚᱱᱟ ᱢᱚᱥᱞᱟ ᱥᱟᱞᱟᱜ ᱤᱧ ᱠᱚᱥᱟᱭᱟ, ᱮᱠᱫᱚᱢ ᱡᱤᱞ ᱞᱮᱠᱟ᱾ ᱡᱤᱞ ᱞᱮᱠᱟ ᱠᱚᱥᱟ ᱠᱟᱛᱮ ᱥᱮᱵᱮᱡ ᱥᱮᱵᱮᱡ ᱨᱟᱥᱮ ᱦᱩᱭᱩᱜᱼᱟ, ᱟᱹᱰᱤ ᱟᱸᱴ ᱫᱚ ᱵᱟᱝᱟ, ᱡᱮᱢᱚᱱ ᱟᱭᱴᱚᱢ ᱫᱷᱟᱨᱟ ᱵᱩᱡᱷᱟᱹᱜ ᱢᱟ᱾ ᱟᱨ ᱛᱟᱭᱟᱞ ᱴᱟᱯᱟᱞᱮᱢ ᱨᱟᱥᱮ ᱠᱟᱜᱼᱟ, ᱥᱤᱵᱤᱞ ᱨᱮᱭᱟᱜ ᱢᱚᱡᱟ ᱜᱮ ᱵᱟᱭ ᱵᱩᱡᱷᱟᱹᱜᱼᱟ᱾ ᱟᱫᱚ ᱱᱤᱛᱚᱜ ᱫᱚ ᱱᱚᱰᱮ ᱱᱟᱦᱟᱜ ᱤᱧ ᱠᱷᱟᱸᱡᱚ ᱠᱮᱜᱼᱟ ᱛᱟᱵᱚ, ᱟᱨ ᱩᱱᱠᱩ ᱥᱩᱠᱷᱟᱹ ᱫᱚ ᱱᱟᱦᱟᱜ ᱛᱟᱭᱚᱢ ᱛᱤᱧ ᱠᱷᱟᱸᱡᱚ ᱠᱚᱣᱟ᱾ ᱱᱤᱛᱚᱜ ᱫᱚ ᱱᱚᱰᱮ ᱚᱱᱟ ᱰᱷᱟᱠᱚᱱ ᱛᱤᱧ ᱛᱮᱱ ᱧᱚᱜ ᱠᱟᱜᱼᱟ, ᱡᱮᱢᱚᱱ ᱵᱟᱯᱷᱟᱣ ᱧᱚᱜ ᱠᱟᱛᱮ ᱞᱚᱜᱚᱱ ᱫᱷᱟᱨᱟ ᱤᱥᱤᱱᱚᱜᱼᱟ᱾ ᱚᱱᱠᱟ ᱛᱟᱵᱚ ᱱᱚᱣᱟ ᱱᱟᱦᱟᱜ ᱠᱚᱥᱟ ᱢᱚᱥᱞᱟ ᱥᱟᱞᱟᱜ ᱱᱚᱣᱟ ᱟᱹᱲᱩ ᱦᱚᱸ ᱱᱟᱦᱟᱜ ᱛᱟᱵᱚ ᱱᱚᱰᱮ ᱠᱚᱥᱟᱜ ᱠᱟᱱᱟ᱾ ᱟᱨ ᱱᱚᱣᱟ ᱫᱚ ᱱᱟᱦᱟᱜ ᱵᱩᱞᱩᱝ ᱠᱟᱱ ᱛᱟᱵᱚ, ᱱᱚᱰᱮ ᱵᱩᱞᱩᱝ ᱵᱚ ᱮᱨ ᱧᱚᱜᱟᱜᱼᱟ᱾ ᱱᱚᱣᱟ ᱫᱚ ᱡᱟᱦᱟᱸ ᱛᱤᱱᱟᱹᱜ ᱛᱟᱵᱚ ᱟᱯᱮ ᱯᱮ ᱠᱩᱥᱤᱭᱟᱜᱼᱟ ᱵᱩᱞᱩᱝ, ᱱᱤᱱᱟᱹᱜ ᱵᱩᱞᱩᱝ ᱠᱷᱟᱱ ᱟᱞᱮ ᱞᱮ ᱥᱤᱵᱤᱞ ᱞᱮᱭᱟ ᱟᱨ ᱟᱫᱟ ᱞᱮ ᱵᱩᱡᱷᱟᱹᱣᱟ, ᱤᱱᱟᱹᱜ ᱫᱷᱟᱨᱟ ᱵᱚ ᱵᱩᱞᱩᱝᱟ, ᱟᱹᱰᱤ ᱰᱷᱮᱨ ᱫᱚ ᱵᱟᱝᱟ, ᱟᱨ ᱵᱟᱝᱠᱷᱟᱱ ᱫᱚ ᱛᱟᱵᱚ ᱠᱷᱟᱨᱟᱜᱼᱟ᱾ ᱟᱫᱚ ᱱᱚᱜᱼᱚ ᱱᱚᱝᱠᱟ ᱱᱟᱦᱟᱜ ᱵᱩᱞᱩᱝ ᱱᱟᱦᱟᱜ ᱮᱨ ᱧᱚᱜᱟᱜᱼᱟ ᱟᱨ ᱱᱚᱝᱠᱟ ᱱᱟᱦᱟᱜ ᱜᱷᱟᱱᱴᱟ ᱟᱹᱪᱩᱨ ᱧᱚᱜᱟᱜᱼᱟ ᱛᱟᱵᱚ ᱱᱚᱝᱠᱟ᱾ ᱛᱟᱨᱯᱚᱨᱮ ᱵᱚ ᱛᱮᱱ ᱠᱟᱜᱼᱟ ᱟᱨᱦᱚᱸ, ᱡᱮᱢᱚᱱ ᱵᱮᱥ ᱫᱷᱟᱨᱟ ᱚᱱᱟ ᱢᱚᱥᱞᱟ ᱠᱚᱥᱟ ᱥᱟᱞᱟᱜ ᱚᱱᱟ ᱟᱹᱲᱩ ᱦᱚᱸ ᱠᱚᱥᱟ ᱛᱟᱨᱟ ᱧᱚᱜᱚᱜ ᱢᱟ᱾ ᱱᱚᱝᱠᱟ ᱱᱟᱦᱟᱜ ᱛᱟᱵᱚ ᱵᱩᱞᱩᱝ ᱠᱮᱫ ᱨᱮ ᱠᱟᱹᱴᱤᱡ ᱜᱷᱟᱱᱴᱟ ᱟᱹᱪᱩᱨ ᱠᱮᱜᱼᱟ᱾ ᱱᱤᱛᱚᱜ ᱫᱚ ᱱᱟᱦᱟᱜ ᱰᱷᱟᱠᱚᱱ ᱛᱮᱵᱚᱱ ᱛᱮᱱ ᱧᱚᱜ ᱠᱟᱜᱼᱟ᱾ ᱱᱚᱛᱮ ᱰᱷᱟᱠᱚᱱ, ᱚᱱᱟ ᱛᱮᱵᱚ ᱛᱮᱱ ᱧᱚᱜ᱾ ᱟᱨ ᱡᱟᱦᱟᱸ ᱛᱤᱱᱟᱹᱜ ᱚᱱᱟ ᱢᱚᱥᱞᱟ ᱠᱚᱥᱟ ᱫᱟᱜ ᱛᱮ ᱛᱟᱵᱚ ᱟᱹᱲᱩ ᱵᱟᱭ ᱤᱥᱤᱱ ᱞᱮᱱᱟ, ᱟᱫᱚ ᱱᱤᱛᱚᱜ ᱱᱟᱦᱟᱜ ᱱᱚᱜᱼᱚᱭ ᱫᱟᱜ ᱟᱹᱜᱩ ᱟᱠᱟᱫ ᱛᱟᱵᱚᱱ, ᱚᱱᱟ ᱫᱟᱜ ᱵᱚ ᱫᱩᱞ ᱧᱚᱜᱟᱜᱼᱟ, ᱡᱮᱢᱚᱱ ᱵᱮᱥ ᱫᱷᱟᱨᱟ ᱤᱥᱤᱱᱚᱜᱼᱟ᱾ ᱟᱹᱰᱤ ᱰᱷᱮᱨ ᱫᱚ ᱵᱟᱹᱧ ᱫᱩᱞᱟᱜᱼᱟ ᱛᱟᱵᱚ, ᱡᱮᱢᱚᱱ ᱤᱱᱟᱹᱜ ᱫᱷᱟᱨᱟᱧ ᱫᱩᱞᱟᱜᱼᱟ, ᱟᱹᱲᱩ ᱤᱥᱤᱱᱚᱜᱼᱟ᱾ ᱚᱱᱠᱟ ᱱᱟᱦᱟᱜ ᱤᱧ ᱫᱟᱜ ᱠᱚᱧ ᱫᱩᱞ ᱧᱚᱜᱟᱜᱼᱟ, ᱟᱹᱰᱤ ᱰᱷᱮᱨ ᱫᱚ ᱵᱟᱝᱟ᱾ ᱡᱮᱢᱚᱱ ᱥᱚᱠᱛᱚ ᱡᱩᱫᱤ ᱫᱟᱜ ᱮᱢ ᱫᱩᱞᱟ, ᱮᱱᱠᱷᱟᱱ ᱯᱩᱨᱟᱹ ᱥᱟᱵᱟᱜ ᱩᱛᱟᱹᱨᱚᱜᱼᱟ, ᱢᱚᱡᱟ ᱦᱚᱸ ᱵᱟᱭ ᱵᱩᱡᱷᱟᱹᱜᱼᱟ᱾ ᱟᱫᱚ ᱱᱤᱱᱟᱹᱜ ᱫᱷᱟᱨᱟ ᱜᱮ ᱱᱟᱦᱟᱜ ᱤᱧ ᱫᱩᱞᱟᱫᱼᱟ᱾ ᱚᱱᱟ ᱰᱷᱟᱠᱚᱱ ᱛᱮᱵᱚ ᱛᱮᱱ ᱠᱟᱜᱼᱟ ᱛᱟᱵᱚ, ᱡᱮᱢᱚᱱ ᱞᱚᱜᱚᱱ ᱫᱷᱟᱨᱟ᱾ ᱟᱨ ᱱᱤᱛᱚᱜ ᱛᱟᱵᱚ ᱪᱮᱫ ᱪᱤᱠᱟᱹ ᱠᱟᱱᱟ, ᱱᱚᱣᱟ ᱰᱷᱟᱠᱚᱱ ᱚᱪᱚᱜ ᱠᱟᱛᱮ ᱵᱚᱱ ᱧᱮᱞ ᱧᱚᱜᱟ᱾ ᱟᱨ ᱱᱚᱰᱮ ᱱᱚᱣᱟ ᱡᱟᱦᱟᱸ ᱛᱤᱱᱟᱹᱜ ᱱᱟᱦᱟᱜ ᱥᱩᱠᱷᱟᱹ ᱢᱮᱱᱟᱜ ᱠᱚᱣᱟ, ᱩᱱᱠᱩ ᱵᱟᱠᱚ ᱠᱷᱟᱸᱡᱚ ᱟᱠᱟᱱᱟ, ᱩᱱᱠᱩ ᱱᱟᱦᱟᱜ ᱠᱚ ᱠᱷᱟᱸᱡᱚ ᱧᱚᱜ ᱠᱚᱣᱟ᱾ ᱱᱚᱜᱼᱚᱭ ᱛᱟᱵᱚ ᱟᱹᱰᱤ ᱪᱮᱦᱨᱟ ᱥᱮᱵᱮᱫ ᱥᱮᱵᱮᱫ ᱫᱟᱜ ᱠᱚ ᱱᱟᱦᱟᱜ ᱢᱮᱱᱟᱜᱼᱟ᱾ ᱱᱤᱝᱠᱟᱹ ᱫᱷᱟᱨᱟ ᱠᱷᱟᱱ ᱫᱚ ᱴᱷᱤᱠ ᱫᱷᱟᱨᱟ ᱵᱩᱡᱷᱟᱹᱜᱼᱟ, ᱟᱹᱰᱤ ᱴᱟᱹᱞ ᱴᱟᱹᱯᱩᱞ ᱦᱚᱸ ᱵᱮᱥ ᱵᱩᱡᱷᱟᱹᱜᱼᱟ ᱛᱟᱵᱚ᱾ ᱟᱨ ᱱᱚᱰᱮ ᱠᱟᱹᱡ ᱟᱹᱲᱩ ᱠᱟᱹᱡ ᱵᱚ ᱛᱩᱠᱩᱡ ᱧᱚᱜᱟ, ᱤᱥᱤᱱ ᱟᱠᱟᱱ ᱥᱮ ᱵᱟᱝ᱾ ᱦᱚᱸ, ᱛᱟᱵᱚ ᱛᱩᱠᱩᱡ ᱵᱩᱡᱷᱟᱹᱣ ᱠᱮᱫ, ᱟᱹᱲᱩ ᱤᱥᱤᱱ ᱟᱠᱟᱱᱟ᱾ ᱟᱨ ᱱᱤᱛᱚᱜ ᱫᱚ ᱱᱚᱰᱮ ᱡᱟᱦᱟᱸ ᱱᱟᱦᱟᱜ ᱥᱩᱠᱷᱟᱹ ᱱᱟᱦᱟᱜ ᱵᱟᱠᱚ ᱠᱷᱟᱸᱡᱚ ᱞᱮᱱ ᱛᱟᱦᱮᱸᱱ, ᱩᱱᱠᱩ ᱵᱚ ᱠᱷᱟᱸᱡᱚ ᱠᱚᱣᱟ᱾ ᱱᱩᱠᱩ ᱛᱚᱨᱟ ᱥᱩᱠᱷᱟᱹ, ᱱᱤᱛᱚᱜ ᱱᱚᱰᱮ ᱥᱩᱠᱷᱟᱹ ᱵᱚ ᱠᱷᱟᱸᱡᱚ ᱠᱚᱣᱟ᱾ ᱟᱨ ᱱᱩᱠᱩ ᱦᱟᱱᱟ ᱥᱟᱞᱟᱜ ᱠᱚ ᱠᱚᱥᱟ ᱢᱮᱥᱟ ᱧᱚᱜᱚᱜᱼᱟ᱾ ᱮᱱᱠᱷᱟᱱ ᱫᱚ ᱱᱟᱥᱮᱱᱟᱜ ᱟᱭᱥᱚ ᱫᱷᱟᱨᱟ ᱵᱩᱡᱷᱟᱹᱜᱼᱟ ᱛᱟᱵᱚ᱾ ᱟᱨ ᱱᱩᱠᱩ ᱱᱟᱥᱮᱱᱟᱜ ᱵᱚ ᱛᱮᱱ ᱧᱚᱜ ᱠᱚᱣᱟ, ᱛᱮᱱ ᱧᱚᱜ ᱠᱟᱛᱮ ᱟᱫᱚ ᱵᱚ ᱟᱬᱜᱚ ᱠᱟᱜᱼᱟ᱾ ᱱᱚᱰᱮ ᱱᱟᱥᱮᱱᱟᱜ ᱰᱷᱟᱠᱚᱱ ᱛᱮᱵᱚ ᱛᱮᱱ ᱧᱚᱜᱟ᱾ ᱱᱚᱰᱮ ᱰᱷᱟᱠᱚᱱ ᱛᱮ ᱛᱟᱵᱚᱧ ᱛᱮᱱ ᱠᱮᱜᱼᱟ ᱱᱚᱜᱼᱚ ᱱᱚᱝᱠᱟ᱾ ᱟᱨ ᱱᱟᱥᱮᱱᱟᱜ ᱠᱚ ᱵᱟᱯᱷᱟᱣ ᱧᱚᱜᱚᱜ ᱢᱟ᱾ ᱱᱩᱠᱩ ᱦᱟᱱᱟ ᱟᱹᱲᱩ ᱠᱚᱥᱟ ᱟᱨ ᱱᱚᱣᱟ ᱱᱩᱠᱩ ᱥᱩᱠᱷᱟᱹ ᱢᱟᱱᱮ ᱢᱤᱠᱥᱚᱜ ᱢᱟᱠᱚ᱾ ᱟᱫᱚ ᱱᱟᱦᱟᱜ ᱵᱟᱝ ᱦᱩᱭᱩᱜᱼᱟ᱾ ᱟᱫᱚ ᱱᱚᱣᱟ ᱰᱷᱟᱠᱚᱱ ᱵᱚᱱ ᱚᱪᱚᱜᱟ᱾ ᱰᱷᱟᱠᱚᱱ ᱚᱪᱚᱜ ᱠᱟᱛᱮ ᱱᱚᱰᱮ ᱵᱚᱱ ᱧᱮᱞ ᱧᱚᱜᱟ᱾ ᱱᱚᱜᱼᱚ ᱱᱚᱝᱠᱟ ᱛᱟᱵᱚ ᱯᱩᱨᱟᱹ ᱜᱟᱱ ᱩᱛᱟᱹᱨ ᱮᱱᱟ᱾ ᱟᱨ ᱱᱤᱛᱚᱜ ᱫᱚ ᱱᱚᱣᱟ ᱫᱚ ᱟᱬᱜᱚ ᱠᱟᱜᱼᱟ᱾ ᱱᱚᱰᱮ ᱱᱚᱣᱟ ᱰᱷᱟᱠᱚᱱ ᱛᱮᱵᱚ ᱮᱥᱮᱫ ᱧᱚᱜ ᱠᱟᱜᱼᱟ, ᱡᱮᱢᱚᱱ ᱡᱟᱦᱟᱱ ᱠᱚ ᱟᱞᱚ ᱠᱚ ᱧᱩᱨᱩᱜ ᱢᱟ᱾ ᱱᱚᱰᱮ ᱵᱚ ᱱᱚᱝᱠᱟᱛᱤᱧ ᱦᱟᱨᱟᱲ ᱠᱮᱜᱼᱟ ᱛᱟᱵᱚ ᱟᱨ ᱱᱚᱝᱠᱟᱛᱤᱧ ᱚᱰᱚᱠ ᱠᱮᱜᱼᱟ ᱛᱟᱵᱚ᱾ ᱱᱤᱛᱚᱜ ᱫᱚ ᱚᱲᱟᱜ ᱩᱛᱟᱹᱨ ᱵᱚ ᱤᱫᱤᱭᱟ᱾ ᱱᱚᱜᱼᱚ ᱱᱚᱝᱠᱟ ᱛᱟᱵᱚ ᱱᱚᱣᱟ ᱟᱹᱲᱩ ᱥᱩᱠᱷᱟᱹ ᱨᱮᱭᱟᱜ ᱰᱤᱥ ᱛᱟᱦᱮᱸ ᱠᱟᱱ ᱛᱟᱦᱮᱱᱟ᱾ ᱟᱫᱚ ᱱᱚᱣᱟ ᱟᱹᱲᱩ ᱥᱩᱠᱷᱟᱹ ᱰᱤᱥ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱚᱱᱟ ᱦᱤᱥᱟᱹᱵ ᱨᱮ ᱞᱟᱭᱤᱠ ᱟᱵᱚ, ᱥᱮᱭᱟᱨ ᱟᱵᱚ ᱟᱨ ᱢᱩᱪᱟᱹᱫ ᱨᱮ ᱫᱩᱞᱟᱹᱲ ᱥᱟᱺᱦᱤᱡ ᱠᱚᱢᱮᱱᱴ ᱨᱮᱵᱚ ᱚᱞ ᱢᱟ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱜᱼᱟ᱾ ᱟᱫᱚ ᱱᱚᱝᱠᱟ ᱜᱮ ᱟᱨᱦᱚᱸ ᱵᱚ ᱧᱟᱯᱟᱢᱟ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱟᱨ ᱢᱩᱪᱟᱹᱫ ᱨᱮ ᱛᱟᱵᱚ ᱦᱚᱞᱟᱱᱟᱜ ᱵᱷᱤᱰᱤᱭᱳ ᱨᱮᱧ ᱞᱟᱹᱭ ᱞᱮᱜᱼᱟ ᱛᱟᱦᱮᱸᱫ ᱡᱮ ᱵᱟᱝᱟ ᱵᱟᱡᱟᱨ ᱤᱧ ᱪᱟᱞᱟᱜᱼᱟ, ᱟᱨ ᱵᱟᱡᱟᱨ ᱱᱟᱦᱟᱜ ᱤᱧ ᱪᱟᱞᱟᱜ ᱠᱟᱱ ᱜᱮᱭᱟ ᱛᱟᱵᱚ᱾ ᱵᱟᱡᱟᱨ ᱨᱮᱭᱟᱜ ᱵᱷᱤᱰᱤᱭᱳ ᱫᱚ ᱟᱞᱟᱜᱽ ᱛᱮ ᱵᱮᱱᱟᱣ ᱠᱟᱛᱮᱧ ᱮᱢᱟᱵᱚᱱ ᱠᱟᱱᱟ᱾ ᱢᱟ ᱛᱚᱵᱮ ᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ᱾